ᱰᱚᱵᱚᱜ ᱡᱚᱦᱟᱨ, ᱡᱚᱦᱟᱨ ᱜᱮ ᱥᱟᱱᱟᱢ ᱵᱚᱭᱦᱟ ᱢᱤᱥᱤ ᱠᱚ᱾ ᱤᱧ ᱵᱩᱫᱷᱞᱟᱞ ᱠᱤᱥᱠᱩ, ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ, ᱟᱨ ᱱᱤᱛᱚᱜ ᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱜᱮᱵᱚᱱ ᱡᱚᱲᱟᱣ ᱠᱟᱱ ᱠᱷᱟᱡ ᱟᱨ ᱱᱟᱣᱟ ᱜᱮ ᱢᱮᱱᱟᱜ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱵᱥᱠᱨᱟᱭᱤᱵ ᱛᱟᱭᱚᱢ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱥᱮᱴᱮᱨᱚᱜ ᱢᱟ᱾ ᱟᱨ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱢᱟᱫᱽᱫᱷᱚᱢ ᱛᱮ ᱦᱩᱭᱩᱜ ᱠᱟᱱ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱯᱳᱭᱞᱳ ᱥᱟᱞ ᱨᱮᱱᱟᱜ ᱵᱷᱤᱰᱤᱭᱳ 1 ᱱᱚᱢᱵᱚᱨ ᱵᱷᱤᱰᱤᱭᱳ ᱠᱷᱚᱱ 62 ᱱᱚᱢᱵᱚᱨ ᱫᱷᱟᱹᱵᱤᱡ ᱵᱷᱤᱰᱤᱭᱳ ᱟᱯᱞᱳᱰ ᱦᱩᱭ ᱥᱟᱹᱛ ᱠᱟᱱᱟ᱾ ᱟᱨ ᱥᱟᱱᱟᱢ ᱠᱚᱴᱷᱮᱱ ᱱᱮᱦᱚᱨ ᱢᱮᱱᱟᱜᱼᱟ, ᱪᱟᱞᱟᱣ ᱠᱟᱛᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱪᱟᱞᱟᱣ ᱠᱟᱛᱮ ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱵᱷᱤᱰᱤᱭᱳ ᱠᱚ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱥᱯᱚᱱᱥᱚᱨ ᱠᱟᱛᱮ ᱜᱚᱲᱚ ᱠᱚ ᱮᱢ ᱠᱟᱜ ᱵᱚᱱᱟ ᱵᱚᱭᱦᱟ ᱠᱚ ᱠᱩᱵᱨᱟ ᱦᱟᱸᱥᱫᱟ, ᱵᱟᱨᱫᱚᱥᱤ ᱜᱟᱶᱯᱟᱞᱤᱠᱟ 1, ᱨᱟᱡᱽᱜᱚᱲ ᱡᱷᱟᱯᱟ ᱠᱷᱚᱱ, ᱚᱱᱠᱟᱜᱮ ᱥᱟᱜᱚᱨ ᱦᱟᱸᱥᱫᱟ, ᱡᱷᱟᱯᱟ ᱜᱟᱶᱯᱟᱞᱤᱠᱟ 6, ᱡᱮᱴᱤ ᱡᱷᱟᱯᱟ ᱠᱷᱚᱱ, ᱚᱱᱠᱟᱜᱮ ᱨᱟᱡᱚᱱ ᱦᱟᱸᱥᱫᱟ, ᱦᱚᱞᱫᱤᱵᱟᱨᱤ ᱜᱟᱶᱯᱟᱞᱤᱠᱟ, ᱜᱳᱞᱰᱟᱯ ᱡᱷᱟᱯᱟ ᱠᱷᱚᱱ, ᱚᱱᱠᱟᱜᱮ ᱠᱨᱟᱱᱛᱤ ᱢᱩᱨᱢᱩ, ᱡᱷᱟᱯᱟ ᱜᱟᱶᱯᱟᱞᱤᱠᱟ 6, ᱡᱮᱴᱤ ᱡᱷᱟᱯᱟ ᱠᱷᱚᱱ, ᱚᱱᱠᱟᱜᱮ ᱢᱚᱱᱳᱡᱽ ᱠᱤᱥᱠᱩ, ᱦᱚᱞᱫᱤᱵᱟᱨᱤ ᱜᱟᱶᱯᱟᱞᱤᱠᱟ 4, ᱡᱚᱞᱛᱷᱚᱞ ᱡᱷᱟᱯᱟ ᱠᱷᱚᱱ, ᱚᱱᱠᱟᱜᱮ ᱵᱩᱫᱷᱞᱟᱞ ᱥᱚᱨᱮᱱ, ᱦᱚᱞᱫᱤᱵᱟᱨᱤ ᱜᱟᱶᱯᱟᱞᱤᱠᱟ 4, ᱡᱚᱞᱛᱷᱚᱞ ᱡᱷᱟᱯᱟ ᱠᱷᱚᱱ᱾ ᱟᱹᱰᱤ ᱟᱹᱰᱤ ᱟᱭᱢᱟ ᱥᱟᱨᱦᱟᱣ ᱵᱚᱭᱦᱟ, ᱥᱯᱚᱱᱥᱚᱨ ᱜᱚᱲᱚ ᱮᱢ ᱠᱟᱜ ᱞᱟᱹᱜᱤᱫ ᱛᱮ, ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱥᱯᱚᱱᱥᱚᱨ ᱜᱚᱲᱚ ᱮᱢ ᱠᱟᱜ ᱞᱟᱹᱜᱤᱫ ᱛᱮ ᱟᱹᱰᱤ ᱟᱹᱰᱤ ᱟᱭᱢᱟ ᱥᱟᱨᱦᱟᱣ᱾ ᱟᱞᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ ᱵᱚᱭᱦᱟ ᱠᱚ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱳᱭᱞᱳ ᱪᱚᱨᱚᱱ ᱨᱮᱱᱟᱜ ᱵᱷᱤᱰᱤᱭᱳ 62 ᱫᱷᱟᱹᱵᱤᱡ ᱵᱚᱱ ᱧᱮᱞ ᱠᱮᱫᱟ᱾ ᱟᱨ ᱱᱤᱛᱚᱜ ᱫᱚᱵᱚᱱ ᱧᱮᱞᱟ ᱵᱷᱤᱰᱤᱭᱳ ᱱᱚᱢᱵᱚᱨ 63, ᱡᱟᱦᱟᱸᱭ ᱫᱚᱭ ᱥᱮᱨᱮᱧ ᱠᱟᱜ ᱡᱟᱦᱟᱫᱟ ᱜᱟᱶᱯᱟᱞᱤᱠᱟ 2 ᱢᱚᱨᱚᱝ ᱠᱷᱚᱱ ᱥᱚᱧᱡᱚᱭ ᱢᱩᱨᱢᱩ᱾ ᱦᱮᱸ, ᱢᱟ ᱛᱚᱵᱮ ᱵᱤᱱᱟᱹ ᱵᱤᱞᱚᱢ ᱛᱮᱵᱚᱱ ᱧᱮᱞᱟ ᱱᱤᱭᱟᱹ ᱥᱮᱨᱮᱧ ᱵᱷᱤᱰᱤᱭᱳ᱾ ᱡᱚᱦᱟᱨ ᱜᱮ, ᱤᱧ ᱥᱚᱧᱡᱚᱭ ᱢᱩᱨᱢᱩ, ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 2 ᱢᱚᱨᱚᱝ ᱠᱷᱚᱡ᱾ ᱟᱨ ᱚᱠᱟ ᱫᱚ ᱥᱤᱨᱡᱚᱱ ᱢᱤᱰᱤᱭᱟ ᱮᱱᱴᱟᱨᱴᱮᱱᱢᱮᱱᱴ ᱦᱚᱛᱮ ᱛᱮ ᱱᱤᱭᱟᱹ ᱚᱱᱞᱟᱭᱤᱱ ᱥᱮᱨᱮᱧ ᱠᱚᱢᱯᱤᱴᱤᱥᱚᱱ ᱮ ᱥᱟᱡᱟᱣ ᱥᱟᱯᱲᱟᱣ ᱠᱟᱛᱮ ᱟᱹᱜᱩ ᱠᱟᱜ, ᱚᱱᱟᱨᱮ ᱤᱧ ᱢᱤᱫᱴᱮᱡ ᱥᱮᱨᱮᱧ ᱞᱟᱹᱭ ᱠᱟᱛᱮᱧ ᱦᱮᱡ ᱟᱠᱟᱱᱟ᱾ ᱫᱮᱞᱟ ᱛᱚᱵᱮ ᱱᱤᱭᱟᱹ ᱚᱠᱛᱚ ᱵᱟᱝ ᱵᱤᱞᱚᱢ ᱠᱟᱛᱮ ᱱᱤᱭᱟᱹ ᱥᱮᱨᱮᱧ ᱵᱚ ᱟᱸᱡᱚᱢᱟ᱾ ᱥᱮᱨᱮᱧ ᱨᱮᱱᱟᱜ ᱵᱚᱱ ᱫᱚ ᱠᱟᱱᱟ ᱢᱚᱱᱮ ᱨᱮ ᱟᱢ ᱢᱮᱱᱟᱢᱟ ᱠᱟᱛᱮ ᱡᱟᱭᱡᱩᱜᱽ ᱟᱢ ᱜᱮᱢ ᱛᱟᱦᱮᱱᱟ᱾ ᱢᱚᱱᱮ ᱨᱮ ᱟᱢ ᱢᱮᱱᱟᱢᱟ ᱜᱟᱛᱮ, ᱢᱚᱱᱮ ᱨᱮ ᱟᱢ ᱢᱮᱱᱟᱢᱟ ᱜᱟᱛᱮ, ᱡᱟᱭᱡᱩᱜᱽ ᱟᱢ ᱜᱮᱢ ᱛᱟᱦᱮᱱᱟ, ᱡᱟᱭᱡᱩᱜᱽ ᱟᱢ ᱜᱮᱢ ᱛᱟᱦᱮᱱᱟ᱾ ᱚᱱᱛᱚᱨ ᱨᱮ ᱟᱢ ᱢᱮᱱᱟᱢᱟ ᱜᱟᱛᱮ, ᱚᱱᱛᱚᱨ ᱨᱮ ᱟᱢ ᱢᱮᱱᱟᱢᱟ ᱜᱟᱛᱮ, ᱡᱟᱭᱡᱩᱜᱽ ᱟᱢ ᱜᱮᱢ ᱛᱟᱦᱮᱱᱟ ᱡᱟᱭᱡᱩᱜᱽ, ᱟᱢ ᱜᱮᱢ ᱛᱟᱦᱮᱱᱟ, ᱟᱢ ᱜᱮ ᱤᱧ ᱨᱮᱱ ᱚᱱᱛᱚᱨ ᱠᱟᱱᱟᱢ, ᱟᱢ ᱜᱮ ᱤᱧ ᱨᱮᱱ ᱡᱤᱣᱤ ᱛᱤᱧ, ᱟᱢ ᱜᱮ ᱤᱧ ᱨᱮᱱ ᱚᱱᱛᱚᱨ ᱠᱟᱱᱟᱢ, ᱟᱢ ᱜᱮ ᱤᱧ ᱨᱮᱱ ᱡᱤᱣᱤ ᱛᱤᱧ᱾ ᱟᱢ ᱨᱮ ᱤᱧᱟᱹᱜ ᱵᱷᱚᱨᱥᱟ ᱢᱮᱱᱟᱜ, ᱟᱢ ᱨᱮ ᱤᱧᱟᱹᱜ ᱟᱥᱟ ᱛᱤᱧ, ᱟᱢ ᱨᱮ ᱤᱧᱟᱹᱜ ᱟᱥᱟ ᱛᱤᱧ᱾ ᱚᱱᱛᱚᱨ ᱨᱮ ᱟᱢ ᱢᱮᱱᱟᱢᱟ ᱜᱟᱛᱮ, ᱚᱱᱛᱚᱨ ᱨᱮ ᱟᱢ ᱢᱮᱱᱟᱢᱟ ᱜᱟᱛᱮ, ᱡᱟᱭᱡᱩᱜᱽ ᱟᱢ ᱜᱮᱢ ᱛᱟᱦᱮᱱᱟ, ᱡᱟᱭᱡᱩᱜᱽ ᱟᱢ ᱜᱮᱢ ᱛᱟᱦᱮᱱᱟ᱾ ᱟᱢ ᱧᱮᱞ ᱛᱮᱜᱮ ᱠᱩᱠᱢᱩᱧ ᱥᱟᱡᱟᱣᱟ, ᱟᱢ ᱧᱮᱞ ᱛᱮᱜᱮ ᱡᱤᱣᱤᱧ ᱨᱟᱲᱮᱡᱟ, ᱟᱢ ᱧᱮᱞ ᱛᱮᱜᱮ ᱠᱩᱠᱢᱩᱧ ᱥᱟᱡᱟᱣᱟ, ᱟᱢ ᱧᱮᱞ ᱛᱮᱜᱮ ᱡᱤᱣᱤᱧ ᱨᱟᱲᱮᱡᱟ, ᱟᱢ ᱧᱮᱞ ᱛᱮᱜᱮ ᱞᱟᱸᱫᱟᱭ ᱠᱟᱛᱮ, ᱟᱢ ᱧᱮᱞ ᱛᱮᱜᱮ ᱢᱮᱫ ᱫᱟᱜ ᱤᱧ ᱡᱚᱨᱚᱭᱟ, ᱟᱢ ᱧᱮᱞ ᱛᱮᱜᱮ ᱢᱮᱫ ᱫᱟᱜ ᱤᱧ ᱡᱚᱨᱚᱭᱟ᱾ ᱚᱱᱛᱚᱨ ᱨᱮ ᱟᱢ ᱢᱮᱱᱟᱢᱟ ᱜᱟᱛᱮ, ᱚᱱᱛᱚᱨ ᱨᱮ ᱟᱢ ᱢᱮᱱᱟᱢᱟ ᱜᱟᱛᱮ, ᱡᱟᱭᱡᱩᱜᱽ ᱟᱢ ᱜᱮᱢ ᱛᱟᱦᱮᱱᱟ, ᱡᱟᱭᱡᱩᱜᱽ ᱟᱢ ᱜᱮᱢ ᱛᱟᱦᱮᱱᱟ᱾ ᱢᱚᱱᱮ ᱨᱮ ᱟᱢ ᱢᱮᱱᱟᱢᱟ ᱜᱟᱛᱮ, ᱢᱚᱱᱮ ᱨᱮ ᱟᱢ ᱢᱮᱱᱟᱢᱟ ᱜᱟᱛᱮ, ᱡᱟᱭᱡᱩᱜᱽ ᱟᱢ ᱜᱮᱢ ᱛᱟᱦᱮᱱᱟ, ᱡᱟᱭᱡᱩᱜᱽ ᱟᱢ ᱜᱮᱢ ᱛᱟᱦᱮᱱᱟ, ᱡᱟᱭᱡᱩᱜᱽ ᱟᱢ ᱜᱮᱢ ᱛᱟᱦᱮᱱᱟ, ᱡᱟᱭᱡᱩᱜᱽ ᱟᱢ ᱜᱮᱢ ᱛᱟᱦᱮᱱᱟ᱾ ᱟᱫᱚ ᱵᱚᱭᱦᱟ ᱢᱤᱥᱤ ᱠᱚ, ᱱᱤᱭᱟᱹ ᱥᱮᱨᱮᱧ ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ? ᱥᱟᱱᱟᱢ ᱠᱚᱴᱷᱮᱱ ᱟᱥᱟ ᱵᱷᱚᱨᱥᱟ ᱢᱮᱱᱟᱜᱼᱟ ᱢᱚᱡᱽ ᱱᱟᱯᱟᱭ ᱜᱮᱵᱚᱱ ᱵᱩᱡᱷᱟᱹᱣ ᱠᱮᱫᱟ ᱡᱟᱹᱱᱤᱡ, ᱟᱨ ᱤᱧ ᱦᱚᱸ ᱚᱱᱛᱚᱨ ᱢᱚᱱᱮ ᱠᱷᱚᱱ ᱢᱚᱡᱽ ᱜᱤᱧ ᱵᱩᱡᱷᱟᱹᱣ ᱠᱮᱫᱟ᱾ ᱟᱨ ᱟᱯᱮ ᱠᱚᱦᱚᱸ ᱟᱯᱱᱟᱨᱟᱜ ᱵᱤᱪᱟᱹᱨ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱥᱟᱱᱟᱢ ᱠᱚᱴᱷᱮᱱ ᱱᱮᱦᱚᱨ ᱢᱮᱱᱟᱜᱼᱟ, ᱟᱞᱮᱭᱟᱜ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱨᱚᱛᱮᱠ ᱵᱷᱟᱜᱽ ᱵᱷᱟᱜᱽ ᱥᱟᱱᱟᱢ ᱠᱚ ᱧᱮᱞ ᱛᱟᱵᱚᱱ ᱯᱮ᱾ ᱱᱮᱦᱚᱨ ᱢᱮᱱᱟᱜᱼᱟ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱷᱟᱜᱽ ᱵᱚᱱ ᱤᱫᱤ ᱟᱠᱟᱫ ᱥᱟᱱᱟᱢ ᱠᱚᱴᱷᱮᱱ, ᱥᱟᱱᱟᱢ ᱠᱚᱜᱮ ᱟᱹᱰᱤ ᱟᱹᱰᱤ ᱟᱭᱢᱟ ᱥᱟᱨᱦᱟᱣ᱾ ᱱᱮᱦᱚᱨ ᱢᱮᱱᱟᱜᱼᱟ, ᱦᱤᱡᱩᱜᱼᱟ ᱫᱤᱱ ᱨᱮᱦᱚᱸ ᱢᱚᱡᱽ ᱢᱚᱡᱽ ᱥᱮᱨᱮᱧ ᱠᱟᱛᱮ ᱵᱚᱱ ᱞᱟᱦᱟᱜᱼᱟ, ᱟᱨ ᱱᱤᱭᱟᱹ ᱥᱮᱨᱮᱧ ᱢᱟᱨᱯᱷᱚᱛ ᱦᱚᱸ ᱟᱹᱰᱤ ᱟᱵᱚᱣᱟᱜ ᱠᱩᱠᱢᱩ ᱵᱚᱱ ᱯᱩᱨᱟᱹᱣᱟ, ᱟᱥᱟ ᱵᱷᱚᱨᱥᱟ ᱢᱮᱱᱟᱜᱼᱟ᱾ ᱟᱨ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱵᱥᱠᱨᱟᱭᱤᱵ ᱨᱮᱱᱟᱜ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱟᱯᱮ ᱦᱚᱸ ᱡᱩᱫᱤ ᱜᱚᱲᱚ ᱥᱚᱯᱚᱦᱚᱫ ᱵᱤᱪᱟᱹᱨ ᱢᱮᱱᱟᱜ, ᱢᱚᱱᱮ ᱢᱮᱱᱟᱜ ᱠᱷᱟᱡ, ᱟᱞᱮ ᱦᱳᱣᱟᱴᱥᱮᱯ ᱱᱚᱢᱵᱚᱨ ᱨᱮ ᱯᱷᱳᱱ ᱠᱟᱛᱮ ᱯᱮ ᱟᱞᱮ ᱜᱚᱲᱚ ᱯᱮ ᱮᱢ ᱫᱟᱲᱮᱭᱟᱜᱼᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱦᱮᱸ, ᱢᱟ ᱛᱚᱵᱮ ᱵᱤᱫᱟᱹᱭ ᱠᱷᱚᱡᱚᱜ ᱠᱟᱱᱟ᱾ ᱡᱚᱦᱟᱨ ᱜᱮ᱾